ᱟᱨᱮ, ᱚᱠᱟᱭᱮᱱᱟ ᱠᱚ ᱱᱚᱣᱟ ᱚᱲᱟᱜ ᱦᱚᱲ ᱫᱚ? ᱚᱲᱟᱜ ᱠᱚᱢᱟ ᱚᱸᱡᱽᱨᱟ ᱛᱮ ᱫᱷᱩᱢ ᱫᱷᱟᱲᱠᱟᱲ ᱪᱟᱵᱟ ᱟᱠᱟᱱᱟ ᱟᱨ ᱚᱲᱟᱜ ᱨᱮᱱ ᱦᱚᱲ ᱢᱟ ᱵᱟᱝᱠᱚ ᱧᱮᱞᱚᱜ ᱠᱟᱱᱟ᱾ ᱦᱟᱯᱥᱤᱧ ᱦᱚᱦᱚ ᱟᱠᱚ ᱨᱮᱜᱮ᱾ ᱮ ᱜᱚ, ᱮ ᱜᱚ, ᱚᱠᱟᱨᱮ ᱢᱮᱱᱟᱜ ᱯᱮᱭᱟ? ᱫᱮᱞᱟ ᱥᱮ ᱦᱮᱡ ᱞᱮᱱ ᱯᱮ᱾ ᱟᱨᱮ, ᱟᱯᱮ ᱫᱚ ᱚᱠᱟ ᱞᱮᱠᱟᱱ ᱦᱚᱲ ᱠᱟᱱᱟ ᱯᱮ? ᱚᱲᱟᱜ ᱫᱩᱣᱟᱹᱨ ᱫᱚ ᱱᱟᱥᱮᱱᱟᱜ ᱢᱚᱱ ᱦᱚᱸ ᱛᱟᱯᱮ ᱵᱟᱹᱱᱩᱜᱼᱟ? ᱪᱮᱫ ᱮᱢ ᱵᱚᱠᱚᱨ ᱵᱚᱠᱚᱨᱚᱜ ᱠᱟᱱᱟ ᱜᱚ? ᱛᱮᱦᱮᱧ ᱢᱟ ᱦᱮᱡ ᱛᱚᱨᱟ ᱠᱷᱚᱱᱮᱢ ᱵᱷᱚᱴᱚᱨ ᱵᱷᱚᱴᱚᱨᱚᱜ ᱠᱟᱱᱟ᱾ ᱪᱮᱫ ᱪᱤᱠᱟᱹᱭᱮᱱᱟ? ᱪᱮᱫ ᱢᱚᱪᱟ ᱪᱟᱜᱟᱲ ᱮᱱᱟ ᱛᱟᱢ? ᱟᱫᱚ ᱜᱚ, ᱚᱲᱟᱜ ᱠᱚᱫᱚ ᱪᱮᱫ ᱵᱟᱢ ᱡᱚᱜ ᱵᱟᱲᱟᱭᱟ? ᱱᱚᱣᱟ ᱠᱟᱛᱷᱟ ᱠᱚᱫᱚ ᱤᱧ ᱫᱚ ᱟᱞᱚᱢ ᱢᱤᱛᱟᱹᱧᱟ᱾ ᱦᱚᱲ ᱠᱚ ᱫᱩᱲᱩᱵ ᱠᱚᱜᱼᱟ ᱟᱨ ᱤᱧ ᱫᱚ ᱱᱚᱣᱟ ᱚᱲᱟᱜ ᱨᱤᱧ ᱠᱟᱹᱢᱤᱭᱟ? ᱤᱧ ᱫᱚ ᱪᱮᱫ ᱠᱟᱹᱲᱢᱤ ᱠᱟᱹᱱᱟᱹᱧ? ᱠᱟᱹᱲᱢᱤ ᱠᱩᱲᱤ ᱵᱟᱝ? ᱵᱟᱝ ᱜᱮ ᱜᱚ, ᱤᱧ ᱫᱚ ᱵᱟᱹᱧ ᱠᱟᱹᱢᱤ ᱫᱟᱲᱮᱭᱟᱜᱼᱟ, ᱢᱮᱛᱟᱢ ᱠᱟᱹᱱᱟᱹᱧ, ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱟᱪᱪᱷᱟ ᱢᱩᱥᱠᱤᱞ, ᱟᱢ ᱫᱚ ᱮᱱᱠᱷᱟᱱ ᱵᱟᱢ ᱠᱟᱹᱢᱤ ᱫᱟᱲᱮᱭᱟᱜᱼᱟ᱾ ᱴᱷᱤᱠ ᱜᱮᱭᱟ, ᱟᱞᱚᱢ ᱠᱟᱹᱢᱤᱭᱟ᱾ ᱮᱱᱛᱮ ᱨᱮᱦᱚᱸ ᱜᱮ ᱦᱟᱹᱱᱠᱩ ᱱᱟᱹᱠᱩᱣᱟᱜ ᱠᱟᱛᱷᱟ ᱫᱚ ᱟᱞᱚᱢ ᱨᱚᱲᱟ᱾ ᱤᱧ ᱫᱚ ᱟᱢ ᱡᱟᱶᱟᱭ ᱠᱟᱹᱱᱟᱹᱧ ᱟᱨ ᱟᱢ ᱫᱚᱢ ᱤᱧ ᱵᱟᱹᱦᱩ ᱠᱟᱱᱟ, ᱚᱱᱟ ᱛᱮᱜᱮᱧ ᱢᱮᱛᱟᱢ ᱠᱟᱱ ᱛᱟᱦᱮᱸᱱ᱾ ᱟᱨ ᱡᱚᱠᱷᱚᱱ ᱟᱢ ᱦᱚᱸ ᱦᱚᱲᱟᱜ ᱢᱚᱱᱮ ᱨᱮ ᱞᱮᱠᱟᱜᱮ ᱟᱢᱟᱜ ᱢᱚᱱᱮ ᱨᱮᱦᱚᱸ ᱚᱸᱡᱽᱨᱟᱢ ᱫᱚᱦᱚ ᱟᱠᱟᱫ, ᱮᱱᱠᱷᱟᱱ ᱤᱧ ᱜᱮ ᱱᱚᱣᱟ ᱠᱚᱫᱚᱧ ᱠᱟᱹᱢᱤ ᱵᱟᱲᱟᱭᱟ᱾ ᱪᱷᱤ, ᱢᱟᱱᱟ ᱢᱟ, ᱟᱡ ᱮ ᱠᱟᱹᱢᱤᱭᱟ, ᱤᱧᱤᱧ ᱠᱚᱭᱚᱜ ᱠᱟᱭᱟ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱵᱟᱝᱜᱮ, ᱤᱧ ᱜᱮ ᱦᱟᱯᱮᱧ ᱠᱟᱹᱢᱤ ᱞᱮᱜᱮ, ᱟᱨ ᱵᱟᱝᱠᱷᱟᱱ ᱫᱚ ᱱᱩᱭ ᱴᱷᱮᱱ ᱟᱫᱚ ᱵᱟᱝ ᱩᱛᱟᱹᱨ ᱵᱟᱝ ᱜᱟᱱᱚᱜᱼᱟ᱾ ᱵᱟᱝᱜᱮ ᱜᱚ, ᱟᱢ ᱫᱚ ᱟᱞᱚᱢ ᱠᱟᱹᱢᱤᱭᱟ, ᱤᱧ ᱜᱤᱧ ᱠᱟᱹᱢᱤᱭᱟ ᱵᱚᱨᱚᱢ, ᱮᱱᱛᱮ ᱨᱮᱦᱚᱸ ᱟᱢ ᱫᱚ ᱟᱞᱚᱢ ᱠᱟᱹᱢᱤᱭᱟ᱾ ᱦᱮᱸ ᱜᱚ, ᱱᱤᱛᱚᱜ ᱜᱮ ᱢᱮᱱᱮᱫ ᱛᱟᱦᱮᱱ ᱫᱚ, ᱟᱢ ᱫᱚ ᱵᱟᱢ ᱠᱟᱹᱢᱤᱭᱟ ᱢᱮᱱᱛᱮ, ᱟᱨᱦᱚᱸ ᱪᱮᱫᱟᱜ ᱟᱨᱦᱚᱸ ᱠᱟᱹᱢᱤ ᱥᱟᱱᱟᱭᱮᱫ ᱢᱮᱭᱟ? ᱧᱮᱞ ᱢᱮ ᱜᱚ, ᱟᱢ ᱫᱚ ᱵᱩᱡᱷᱟᱹᱜ ᱥᱩᱡᱷᱟᱹᱜ ᱠᱩᱲᱤ ᱠᱟᱱᱟᱢ, ᱟᱨ ᱟᱢ ᱡᱩᱫᱤ ᱱᱚᱝᱠᱟᱢ ᱩᱭᱦᱟᱹᱨᱟ, ᱮᱱᱠᱷᱟᱱ ᱟᱵᱚᱣᱟᱜ ᱥᱚᱝᱥᱟᱨ ᱫᱚ ᱢᱤᱫ ᱵᱮᱲᱟ ᱨᱮᱜᱮ ᱨᱟᱹᱯᱩᱫᱚᱜᱼᱟ᱾ ᱦᱚᱲᱟᱜ ᱠᱟᱛᱷᱟᱢ ᱨᱚᱲ ᱠᱮᱜᱼᱟ, ᱦᱚᱲᱟᱜ ᱠᱟᱛᱷᱟᱢ ᱞᱟᱹᱭ ᱠᱮᱜᱼᱟ, ᱟᱢ ᱢᱟ ᱦᱚᱲ ᱞᱮᱠᱟᱜᱮᱢ ᱦᱤᱥᱟᱹᱭᱮᱱᱟ, ᱦᱚᱲ ᱞᱮᱠᱟᱜᱮᱢ ᱥᱩᱭᱟᱹᱭᱮᱱᱟ, ᱮᱱᱠᱷᱟᱱ ᱟᱢᱟᱜ ᱢᱚᱱᱮ ᱨᱮ ᱱᱤᱨᱟᱹᱲ ᱩᱭᱦᱟᱹᱨ ᱫᱚ ᱩᱠᱩᱨᱤᱡ? ᱧᱮᱞ ᱢᱮ ᱜᱚ, ᱡᱚᱛᱚ ᱜᱮᱵᱚᱱ ᱢᱟᱹᱱᱢᱤ ᱠᱟᱱᱟ, ᱟᱨ ᱢᱟᱹᱱᱢᱤ ᱡᱩᱫᱤ ᱟᱢᱮᱢ ᱟᱹᱲᱤᱥ ᱟᱠᱚᱣᱟ, ᱦᱤᱝᱥᱟᱹ ᱟᱠᱚᱣᱟ, ᱮᱱᱠᱷᱟᱱ ᱚᱱᱟ ᱠᱷᱚᱱ ᱯᱟᱯ ᱫᱚ ᱜᱚ ᱟᱨ ᱩᱠᱩᱨᱤᱡ? ᱥᱟᱹᱨᱤ ᱜᱮ ᱜᱚ, ᱛᱮᱦᱮᱧ ᱮᱱᱟᱝ ᱱᱚᱣᱟ ᱤᱧᱟᱹᱜ ᱢᱚᱱᱮ ᱫᱚ ᱠᱩᱧ ᱫᱟᱜ ᱞᱮᱠᱟ ᱟᱢᱟᱜ ᱠᱟᱛᱷᱟ ᱛᱮᱢ ᱯᱷᱟᱨᱪᱟ ᱠᱮᱜᱼᱟ᱾ ᱱᱚᱣᱟ ᱢᱚᱱᱮ ᱠᱷᱚᱱ ᱤᱧᱟᱹᱜ ᱡᱚᱛᱚ ᱩᱭᱦᱟᱹᱨ ᱵᱷᱟᱵᱽᱱᱟ ᱛᱮᱦᱮᱧ ᱠᱷᱚᱱ ᱫᱚᱧ ᱚᱰᱚᱠ ᱜᱤᱰᱤ ᱠᱟᱫᱼᱟ᱾ ᱢᱟᱹᱱᱢᱤ ᱫᱚ ᱪᱮᱫ, ᱰᱟᱹᱝᱨᱤ, ᱢᱮᱨᱚᱢ, ᱥᱤᱢ, ᱥᱩᱠᱨᱤ ᱠᱷᱚᱱ ᱤᱧ ᱪᱤᱞᱤ ᱦᱚᱸ ᱵᱟᱹᱧ ᱟᱹᱲᱤᱥ ᱟᱠᱚᱣᱟ, ᱪᱤᱞᱤ ᱦᱚᱸ ᱵᱟᱹᱧ ᱟᱹᱲᱤᱥ ᱟᱠᱚᱣᱟ᱾ ᱡᱚᱛᱚ ᱦᱚᱲ ᱟᱞᱟᱝ ᱡᱟᱦᱟᱸ ᱞᱮᱠᱟ ᱥᱩᱠ ᱥᱟᱱᱛᱤ ᱛᱮ ᱡᱤᱣᱤ ᱞᱟᱝ ᱠᱷᱟᱸᱰᱟᱣᱮᱫᱼᱟ, ᱛᱚ ᱚᱱᱠᱟ ᱜᱮ ᱡᱤᱱᱛᱤ ᱯᱤᱯᱤᱲᱤᱭᱟᱝ ᱠᱷᱚᱱ ᱮᱦᱚᱵ ᱠᱟᱛᱮ ᱡᱚᱛᱚ ᱜᱮ ᱤᱧᱟᱹᱜ ᱢᱮᱫ ᱨᱮᱫᱚ ᱥᱩᱠ ᱥᱟᱱᱛᱤ ᱨᱮᱜᱤᱧ ᱫᱚᱦᱚ ᱠᱟᱠᱚᱣᱟ ᱢᱮᱱᱛᱮᱧ ᱢᱮᱱᱮᱫᱼᱟ ᱜᱚ, ᱟᱨ ᱥᱩᱠ ᱥᱟᱱᱛᱤ ᱨᱮᱜᱤᱧ ᱫᱚᱦᱚ ᱠᱚᱣᱟ᱾ ᱥᱟᱹᱨᱤ ᱜᱮ ᱜᱚ, ᱛᱮᱦᱮᱧ ᱟᱢᱟᱜ ᱠᱟᱛᱷᱟ ᱟᱸᱡᱚᱢ ᱛᱮ ᱱᱚᱣᱟ ᱤᱧᱟᱹᱜ ᱦᱚᱲᱢᱚ ᱨᱮᱱᱟᱝ, ᱱᱚᱣᱟ ᱤᱧᱟᱹᱜ ᱢᱚᱱᱮ ᱨᱮᱱᱟᱝ ᱟᱥᱟ ᱡᱚᱛᱚ ᱯᱩᱨᱟᱹᱣ ᱮᱱᱟ᱾